ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱤᱱᱥᱴᱟᱜᱨᱟᱢ ᱵᱚᱱ ᱜᱷᱟᱱᱴᱟ ᱧᱚᱜᱟ ᱟᱨ ᱵᱟᱝ ᱤᱱᱥᱴᱟᱜᱨᱟᱢ ᱵᱷᱟᱭᱨᱟᱞ ᱵᱷᱤᱰᱤᱭᱳ ᱵᱟᱨᱮᱛᱮ ᱠᱟᱹᱴᱤᱡ ᱵᱚᱱ ᱨᱚᱯᱚᱲᱟ᱾ ᱱᱚᱝᱠᱟᱱ ᱵᱷᱤᱰᱤᱭᱳ ᱵᱷᱟᱭᱨᱟᱞᱚᱜ ᱠᱟᱱᱟ ᱤᱱᱥᱴᱟᱜᱨᱟᱢ ᱨᱮ, ᱚᱠᱚᱭ ᱤᱱᱥᱴᱟᱜᱨᱟᱢ ᱠᱚ ᱪᱟᱹᱞᱩᱭᱮᱫᱼᱟ ᱩᱱᱠᱩ ᱫᱚ ᱵᱷᱟᱹᱜᱤ ᱴᱷᱤᱠ ᱠᱚ ᱵᱟᱲᱟᱭ ᱠᱟᱜᱼᱟ᱾ ᱠᱚᱲᱟᱣᱟᱜ ᱵᱷᱤᱰᱤᱭᱳ ᱫᱚ ᱠᱚᱢ ᱦᱤᱡᱩᱜ ᱠᱟᱱᱟ, ᱠᱩᱲᱤᱭᱟᱜ ᱵᱷᱤᱰᱤᱭᱳ ᱵᱟᱹᱲᱛᱤ ᱦᱤᱡᱩᱜ ᱠᱟᱱᱟ᱾ ᱤᱱᱥᱴᱟᱜᱨᱟᱢ ᱠᱳᱢᱯᱟᱱᱤ ᱫᱚ ᱱᱚᱝᱠᱟ ᱵᱩᱡᱷᱟᱹᱜᱼᱟ ᱡᱮᱢᱚᱱ ᱠᱩᱲᱤ ᱵᱟᱠᱷᱨᱟᱭ ᱵᱮᱱᱟᱣ ᱠᱟᱜᱼᱟᱭ, ᱟᱨ ᱵᱟᱝ ᱠᱚᱲᱟ ᱱᱤᱛᱚᱜ ᱫᱷᱟᱹᱵᱤᱡ ᱵᱟᱠᱚ ᱵᱟᱲᱟᱭᱟ ᱤᱱᱥᱴᱟᱜᱨᱟᱢ ᱪᱟᱹᱞᱩ ᱞᱮᱠᱷᱟᱱ ᱪᱮᱫ ᱦᱩᱭᱩᱜᱼᱟ ᱩᱱᱟᱹᱜ ᱰᱷᱮᱨ ᱫᱚ᱾ ᱢᱮᱱᱠᱷᱟᱱ ᱠᱩᱲᱤ ᱫᱚ ᱚᱲᱟᱜ ᱨᱮ ᱫᱩᱲᱩᱵ ᱠᱚᱜᱼᱟᱭ, ᱤᱱᱥᱴᱟᱜᱨᱟᱢᱮ ᱵᱮᱱᱟᱣᱮᱫᱼᱟᱭ, ᱫᱟᱬᱟᱭ ᱪᱟᱞᱟᱜ ᱠᱟᱱᱟᱭ, ᱤᱱᱥᱴᱟᱜᱨᱟᱢᱮ ᱵᱮᱱᱟᱣᱮᱫᱼᱟᱭ, ᱠᱚᱞᱮᱡᱽ ᱨᱮ ᱫᱩᱲᱩᱵ ᱟᱠᱟᱱᱟᱭ, ᱚᱸᱰᱮ ᱦᱚᱸ ᱤᱱᱥᱴᱟᱜᱨᱟᱢᱮ ᱵᱮᱱᱟᱣᱮᱫᱼᱟᱭ᱾ ᱟᱯᱮ ᱧᱮᱞ ᱠᱚ ᱛᱟᱵᱚᱱ ᱯᱮ, ᱤᱱᱥᱴᱟᱜᱨᱟᱢ ᱡᱩᱫᱤ ᱯᱮ ᱜᱷᱟᱱᱴᱟᱭᱟ, ᱠᱚᱲᱟᱣᱟᱜ ᱵᱷᱤᱰᱤᱭᱳ ᱫᱚ ᱠᱚᱢ ᱦᱤᱡᱩᱜᱼᱟ, ᱠᱩᱲᱤᱭᱟᱜ ᱵᱷᱤᱰᱤᱭᱳ ᱵᱟᱹᱲᱛᱤ ᱦᱤᱡᱩᱜᱼᱟ᱾ ᱠᱩᱲᱤᱭᱟᱜ ᱵᱷᱤᱰᱤᱭᱳ ᱵᱟᱹᱲᱛᱤ ᱦᱤᱡᱩᱜᱼᱟ, ᱚᱱᱟ ᱫᱚ ᱴᱷᱤᱠ ᱜᱮᱭᱟ᱾ ᱤᱱᱥᱴᱟᱜᱨᱟᱢ ᱯᱮ ᱤᱭᱩᱡᱽ ᱮᱜᱼᱟ, ᱥᱳᱥᱟᱞ ᱢᱤᱰᱤᱭᱟ ᱨᱮᱯᱮ ᱵᱷᱟᱭᱨᱟᱞ ᱧᱚᱜᱚᱜ ᱠᱟᱱᱟ, ᱯᱷᱮᱥ ᱵᱷᱮᱞᱩ ᱵᱟᱲᱦᱟᱜ ᱠᱟᱱᱟ, ᱟᱹᱰᱤ ᱵᱮᱥ ᱠᱟᱹᱢᱤ ᱠᱟᱱᱟ᱾ ᱢᱮᱱᱠᱷᱟᱱ ᱠᱤᱪᱷᱩ ᱜᱟᱱ ᱵᱟᱰᱟᱭ ᱟᱛᱮᱫ ᱥᱮ ᱵᱟᱝ ᱵᱟᱰᱟᱭ ᱟᱛᱮᱫ ᱱᱚᱝᱠᱟᱱ ᱯᱷᱮᱥ ᱵᱷᱮᱞᱩ ᱠᱚ ᱵᱚᱲᱦᱟᱭᱮᱜᱼᱟ, ᱡᱟᱦᱟᱸ ᱯᱩᱨᱟᱹ ᱤᱡᱽᱡᱚᱛ ᱢᱚᱦᱚᱛ ᱯᱩᱨᱟᱹ ᱦᱟᱥᱟ ᱫᱷᱩᱲᱤ ᱨᱮ ᱢᱮᱥᱟ ᱩᱛᱟᱹᱨᱚᱜ ᱠᱟᱱᱟ᱾ ᱚᱠᱚᱭ ᱠᱚ ᱤᱱᱥᱴᱟᱜᱨᱟᱢ ᱠᱚ ᱤᱭᱩᱡᱽ ᱮᱜᱼᱟ, ᱩᱱᱠᱩ ᱫᱚ ᱵᱷᱟᱹᱜᱤ ᱴᱷᱤᱠ ᱠᱚ ᱵᱟᱰᱟᱭ ᱠᱟᱜᱼᱟ ᱤᱧ ᱪᱮᱫ ᱠᱟᱛᱷᱟᱧ ᱞᱟᱹᱭᱮᱜᱼᱟ᱾ ᱤᱱᱥᱴᱟᱜᱨᱟᱢ ᱚᱱᱠᱟᱜᱮ ᱥᱠᱨᱚᱞ ᱥᱠᱨᱚᱞ ᱛᱮ ᱱᱚᱝᱠᱟᱱ ᱵᱷᱤᱰᱤᱭᱳ ᱨᱮ ᱤᱧᱟᱹᱜ ᱢᱮᱫ ᱟᱠᱚᱴ ᱮᱱᱟ, ᱡᱟᱦᱟᱸ ᱪᱤᱱᱛᱟᱹ ᱜᱚᱫ ᱠᱮᱜ ᱤᱧ ᱢᱤᱫ ᱰᱚᱸᱰᱮᱠ᱾ ᱪᱤᱠᱟᱹᱛᱮ? ᱢᱟᱱᱮ ᱢᱤᱫᱴᱟᱝ ᱜᱟᱡᱟᱲ ᱵᱷᱤᱛᱤᱨ ᱨᱮ ᱢᱤᱫᱴᱟᱝ ᱠᱚᱲᱟ ᱟᱨ ᱠᱩᱲᱤ ᱫᱩᱞᱟᱹᱲ ᱥᱟᱹᱜᱟᱹᱭ ᱠᱤᱱ ᱡᱚᱲᱟᱣᱮᱜᱼᱟ᱾ ᱟᱪᱪᱷᱟ, ᱴᱷᱤᱠ ᱜᱮᱭᱟ, ᱡᱷᱚᱛᱚ ᱦᱚᱲ ᱜᱮᱵᱚᱱ ᱫᱩᱞᱟᱹᱲᱮᱜᱼᱟ, ᱚᱱᱟ ᱢᱟ ᱴᱷᱤᱠ ᱜᱮᱭᱟ᱾ ᱟᱨ ᱫᱩᱞᱟᱹᱲ ᱥᱟᱹᱜᱟᱹᱭ ᱵᱤᱱ ᱡᱚᱲᱟᱣᱮᱜᱼᱟ, ᱠᱮᱢᱨᱟ ᱚᱱ ᱠᱟᱛᱮᱫ ᱵᱤᱱ ᱡᱚᱲᱟᱣᱮᱜᱼᱟ᱾ ᱥᱤᱢᱯᱩᱞ ᱫᱩᱞᱟᱹᱲ ᱫᱚ ᱵᱟᱝ ᱠᱟᱱᱟ ᱱᱚᱣᱟ ᱫᱚ ᱵᱚᱭᱦᱟ, ᱵᱷᱟᱭᱨᱟᱞ ᱫᱩᱞᱟᱹᱲ ᱠᱟᱱᱟ᱾ ᱵᱷᱟᱭᱨᱟᱞ ᱫᱩᱞᱟᱹᱲ ᱢᱮᱱᱫᱚ ᱚᱠᱟ ᱞᱮᱠᱟᱱᱟᱜ ᱵᱷᱟᱭᱨᱟᱞᱚᱜᱼᱟ? ᱡᱟᱦᱟᱸ ᱯᱩᱨᱟᱹ ᱳᱯᱮᱱᱞᱤ ᱠᱚ ᱠᱚᱨᱟᱣᱟ, ᱫᱚᱛᱚ ᱯᱮᱱᱴ ᱠᱚᱫᱚ ᱵᱟᱠᱚ ᱦᱚᱨᱚᱜᱟ, ᱚᱱᱠᱟ ᱠᱟᱛᱮ ᱡᱟᱦᱟᱸᱭ ᱠᱚ ᱫᱩᱞᱟᱹᱲᱟ ᱩᱱᱠᱩᱣᱟᱜ ᱫᱚ ᱵᱷᱟᱭᱨᱟᱞᱚᱜᱼᱟ᱾ ᱟᱨ ᱩᱱᱠᱤᱱ ᱠᱚᱲᱟ ᱠᱩᱲᱤ ᱫᱚ ᱚᱱᱠᱟᱱᱟᱜ ᱜᱮᱠᱤᱱ ᱠᱟᱹᱢᱤᱭᱮᱫ ᱛᱟᱦᱮᱸᱫᱼᱟ ᱜᱟᱡᱟᱲ ᱵᱷᱤᱛᱤᱨ ᱨᱮ᱾ ᱪᱮᱫ ᱮᱢ ᱢᱮᱛᱟ ᱠᱤᱱᱟ? ᱟᱨᱦᱚᱸ ᱟᱹᱰᱤ ᱨᱟᱹᱥᱠᱟᱹ ᱨᱟᱹᱥᱠᱟᱹ ᱛᱮ ᱵᱟᱱᱟ ᱦᱚᱲ ᱜᱮ ᱠᱮᱢᱨᱟ ᱥᱮᱫ ᱞᱩᱠ ᱫᱚᱠᱤᱱ ᱮᱢ ᱠᱟᱜᱼᱟ᱾ ᱠᱮᱢᱨᱟ ᱫᱚ ᱠᱚᱲᱟᱭ ᱥᱟᱵ ᱠᱟᱜᱼᱟᱭ, ᱢᱮᱱᱠᱷᱟᱱ ᱠᱩᱲᱤ ᱦᱚᱸ ᱨᱟᱹᱥᱠᱟᱹ ᱜᱮ ᱵᱩᱡᱷᱟᱹᱣᱮᱫᱼᱟᱭ, ᱞᱟᱸᱫᱟᱭᱮᱫᱼᱟᱭ᱾ ᱟᱨ ᱱᱟᱛᱮ ᱫᱚ ᱥᱟᱵᱟᱜ ᱦᱚᱲᱢᱚ, ᱪᱮᱫ ᱦᱚᱸ ᱵᱟᱹᱱᱩᱜ ᱠᱟᱜ ᱛᱟᱭᱟ᱾ ᱟᱫᱚ ᱱᱚᱰᱮ ᱫᱚ ᱵᱷᱩᱞ ᱫᱚ ᱚᱠᱚᱭ ᱵᱚᱱ ᱫᱚᱥᱮᱭᱟ? ᱢᱟᱥᱮ ᱩᱭᱦᱟᱹᱨ ᱟᱹᱪᱩᱨ ᱛᱟᱵᱚᱱ ᱯᱮ᱾ ᱚᱠᱚᱭᱟᱜ ᱵᱷᱩᱞ ᱠᱟᱱᱟ? ᱠᱚᱲᱟᱣᱟᱜ ᱵᱷᱩᱞ ᱥᱮ ᱠᱩᱲᱤᱭᱟᱜ ᱵᱷᱩᱞ? ᱚᱠᱚᱭ ᱥᱚᱪᱮᱛᱚᱱ ᱫᱚᱨᱠᱟᱨ? ᱠᱚᱲᱟ ᱠᱩᱲᱤ ᱵᱟᱱᱟ ᱦᱚᱲ ᱵᱚᱱ ᱪᱟᱞᱟᱣ ᱟᱠᱟᱱᱟ᱾ ᱟᱪᱪᱷᱟ, ᱯᱷᱟᱭᱱᱟᱞ ᱨᱮᱡᱟᱞᱴ ᱪᱮᱫ ᱪᱤᱠᱟᱹᱜ ᱠᱟᱱᱟ, ᱚᱱᱟ ᱩᱭᱦᱟᱹᱨ ᱛᱟᱵᱚᱱ ᱯᱮ᱾ ᱯᱷᱟᱭᱱᱟᱞ ᱨᱮᱡᱟᱞᱴ, ᱥᱳᱥᱟᱞ ᱢᱤᱰᱤᱭᱟ ᱨᱮ ᱦᱮᱡ ᱮᱱᱟ, ᱚᱱᱟ ᱵᱷᱤᱰᱤᱭᱳ ᱧᱮᱞ ᱠᱮᱜᱼᱟ ᱠᱚ, ᱤᱡᱽᱡᱚᱛ ᱚᱠᱚᱭᱟᱜ ᱪᱟᱞᱟᱜ ᱠᱟᱱᱟ? ᱚᱸᱰᱮ ᱫᱚ ᱠᱚᱲᱟ ᱫᱚ ᱡᱟᱹᱥᱛᱤ ᱵᱟᱠᱚ ᱠᱚᱭᱚᱜ ᱮᱭᱟ, ᱠᱩᱲᱤ ᱠᱚ ᱠᱚᱭᱚᱜ ᱮᱭᱟ᱾ ᱚᱠᱚᱭ ᱠᱩᱲᱤ ᱠᱟᱱᱟᱭ, ᱢᱮᱫᱦᱟ ᱠᱚ ᱠᱚᱭᱚᱜ ᱛᱟᱭᱟ, ᱯᱩᱨᱟᱹ ᱠᱚ ᱴᱷᱤᱠᱟᱹ ᱩᱛᱟᱹᱨᱮᱭᱟ᱾ ᱟᱨ ᱵᱟᱝ ᱛᱟᱭᱚᱢ ᱵᱤᱫᱟᱹᱞ ᱦᱚᱨ ᱵᱤᱨ ᱨᱮ ᱧᱟᱢ ᱛᱩᱞᱩᱡ ᱠᱚ ᱯᱩᱨᱟᱹ ᱠᱚ ᱴᱷᱤᱠᱟᱹᱭᱟ, ᱱᱩᱜᱼᱩ ᱱᱩᱭ ᱠᱩᱲᱤ ᱠᱟᱱᱟᱭ ᱩᱱᱤ ᱵᱷᱟᱭᱨᱟᱞ ᱠᱩᱲᱤ ᱫᱚ᱾ ᱠᱚᱲᱟ ᱫᱚ ᱤᱜᱱᱳᱨ ᱜᱚᱫ ᱠᱟᱭᱟ ᱠᱚ᱾ ᱵᱷᱟᱹᱜᱤ ᱴᱷᱤᱠ ᱩᱭᱦᱟᱹᱨ ᱛᱟᱵᱚᱱ ᱯᱮ᱾ ᱱᱚᱰᱮ ᱫᱚ ᱠᱩᱲᱤᱭᱟᱜ ᱤᱡᱽᱡᱚᱛ ᱪᱟᱞᱟᱜᱼᱟ᱾ ᱡᱩᱫᱤ ᱠᱩᱲᱤᱭᱟᱜ ᱤᱡᱽᱡᱚᱛ ᱪᱟᱞᱟᱜ ᱠᱟᱱᱟ, ᱛᱚᱵᱮ ᱤᱱᱤᱥᱤᱭᱟᱞ ᱥᱴᱮᱡᱽ ᱨᱮ ᱛᱚᱵᱮ ᱠᱩᱲᱤ ᱜᱮ ᱥᱚᱪᱮᱛᱚᱱ ᱫᱚᱨᱠᱟᱨ ᱛᱟᱦᱮᱸ ᱠᱟᱱᱟ᱾ ᱢᱮᱱᱠᱷᱟᱱ ᱠᱩᱲᱤ ᱥᱚᱪᱮᱛᱚᱱ ᱵᱟᱹᱱᱩᱜ ᱠᱚᱣᱟ᱾ ᱠᱚᱲᱟ ᱴᱷᱮᱡ ᱦᱚᱸ ᱢᱳᱵᱟᱭᱤᱞ ᱦᱮᱱᱟᱜᱼᱟ, ᱠᱩᱲᱤ ᱴᱷᱮᱡ ᱦᱚᱸ ᱢᱳᱵᱟᱭᱤᱞ ᱢᱮᱱᱟᱜᱼᱟ᱾ ᱜᱟᱡᱟᱲ ᱵᱷᱤᱛᱤᱨ ᱨᱮᱢ ᱫᱩᱞᱟᱹᱲ ᱠᱮᱜᱼᱟ, ᱢᱳᱵᱟᱭᱤᱞ ᱛᱮ ᱥᱮᱞᱯᱷᱤᱢ ᱩᱴᱷᱟᱹᱭᱮᱱᱟ, ᱵᱟᱠᱷᱟᱡ ᱵᱷᱤᱰᱤᱭᱳ ᱨᱮᱠᱚᱨᱰᱤᱝ ᱮᱢ ᱚᱱ ᱠᱮᱜᱼᱟ᱾ ᱵᱷᱤᱰᱤᱭᱳ ᱨᱮᱠᱚᱨᱰᱤᱝ ᱢᱟ ᱦᱟᱸᱜ ᱢᱳᱵᱟᱭᱤᱞ ᱦᱮᱱᱟᱜ ᱢᱟᱱᱮ ᱚᱱ ᱮᱜᱼᱟᱭ ᱢᱤᱫ ᱦᱚᱲ ᱠᱤ ᱪᱤᱠᱟᱹᱜ ᱠᱟᱱᱟ, ᱚᱱᱟ ᱢᱟᱢ ᱧᱮᱞ ᱧᱟᱢᱮᱫ ᱜᱮᱭᱟ ᱥᱮ᱾ ᱪᱮᱫᱟᱜ ᱠᱩᱲᱤ ᱵᱟᱭ ᱚᱯᱳᱡᱽ ᱮᱜᱼᱟᱭ? ᱠᱩᱲᱤ ᱞᱟᱹᱭ ᱫᱟᱲᱮᱭᱟᱜᱼᱟᱭ, "ᱵᱷᱤᱰᱤᱭᱳ ᱨᱮᱠᱚᱨᱰᱤᱝ ᱠᱚᱫᱚ ᱟᱞᱚᱢ ᱚᱱᱟ, ᱵᱟᱠᱷᱟᱡ ᱫᱚ ᱯᱷᱳᱴᱳ ᱠᱚᱫᱚ ᱵᱟᱞᱟᱝ ᱩᱴᱷᱟᱹᱜᱼᱟ ᱱᱚᱰᱮ ᱫᱚ᱾" ᱠᱚᱲᱟᱣᱟᱜ ᱢᱤᱫᱴᱟᱝ ᱰᱟᱭᱞᱚᱜᱽ, "ᱯᱷᱳᱴᱳ ᱵᱟᱢ ᱩᱴᱷᱟᱹᱣ ᱦᱚᱪᱚᱧ ᱠᱟᱱᱟ, ᱢᱟᱱᱮ ᱟᱢ ᱫᱚ ᱵᱟᱢ ᱠᱩᱥᱤᱭᱟᱹᱧ ᱠᱟᱱᱟ, ᱵᱟᱢ ᱫᱩᱞᱟᱹᱲᱤᱧ ᱠᱟᱱᱟ, ᱤᱧ ᱪᱮᱛᱟᱱ ᱨᱮ ᱵᱷᱚᱨᱥᱟ ᱵᱟᱹᱱᱩᱜ ᱛᱟᱢᱟ᱾" ᱵᱷᱚᱨᱥᱟ ᱫᱚ ᱩᱱ ᱡᱚᱠᱷᱟᱜ ᱫᱚ ᱢᱮᱱᱟᱜ ᱠᱟᱜᱼᱟ, ᱛᱟᱭᱚᱢ ᱵᱤᱫᱟᱹᱞ ᱡᱚᱠᱷᱚᱱ᱾ ᱞᱟᱭᱤᱯᱷ ᱫᱚ ᱟᱹᱰᱤ ᱢᱟᱨᱟᱝ ᱡᱤᱱᱤᱥ ᱠᱟᱱᱟ, ᱦᱩᱰᱤᱧ ᱦᱩᱰᱤᱧ ᱞᱟᱭᱤᱯᱷ ᱫᱚ ᱵᱟᱝᱟ᱾ ᱟᱹᱵᱤᱱ ᱫᱷᱚᱨᱚ ᱡᱩ 20 ᱵᱚᱪᱷᱚᱨ ᱨᱮᱵᱤᱱ ᱫᱩᱞᱟᱹᱲᱮᱜᱼᱟ ᱥᱮ, 60-70 ᱫᱷᱟᱹᱵᱤᱡ ᱩᱭᱦᱟᱹᱨ ᱵᱤᱱ ᱦᱟᱱᱛᱮ, ᱟᱨᱦᱚᱸ 50 ᱵᱚᱪᱷᱚᱨ ᱵᱤᱱ ᱵᱟᱧᱪᱟᱜᱼᱟ᱾ 50 ᱵᱚᱪᱷᱚᱨ ᱵᱷᱤᱛᱤᱨ ᱨᱮ ᱟᱹᱵᱤᱱ ᱡᱮ ᱪᱮᱫ ᱵᱟᱹᱵᱤᱱ ᱪᱤᱠᱟᱹᱜᱼᱟ ᱟᱨ ᱵᱟᱝ ᱵᱟᱹᱵᱤᱱ ᱠᱷᱟᱹᱯᱟᱹᱨᱤᱜᱼᱟ, ᱵᱟᱹᱵᱤᱱ ᱛᱟᱯᱟᱢᱚᱜᱼᱟ, ᱪᱮᱫ ᱵᱟᱝ ᱪᱤᱠᱟᱹᱜᱼᱟ, ᱪᱮᱫ ᱜᱮᱨᱮᱱᱴᱤ ᱢᱮᱱᱟᱜᱼᱟ? ᱯᱷᱤᱭᱩᱪᱟᱨ ᱠᱟᱛᱷᱟ ᱵᱟᱵᱚᱱ ᱜᱮᱨᱮᱱᱴᱤ ᱫᱟᱲᱮᱭᱟᱜᱼᱟ᱾ ᱟᱫᱚ ᱚᱱᱠᱟᱱ ᱚᱠᱛᱚ ᱨᱮ ᱱᱚᱜᱼᱚᱭ ᱱᱚᱣᱟ ᱵᱷᱤᱰᱤᱭᱳ ᱠᱚ ᱠᱟᱹᱢᱤ ᱨᱮ ᱞᱟᱜᱟᱜᱼᱟ, ᱪᱤᱠᱟᱹᱜᱼᱟ? ᱵᱷᱟᱭᱨᱟᱞᱚᱜᱼᱟ᱾ ᱵᱷᱟᱭᱨᱟᱞ ᱟᱠᱚ ᱵᱟᱰᱟᱭ ᱛᱩᱞᱩᱡ, ᱱᱩᱭ ᱠᱩᱲᱤᱧ ᱵᱚᱫᱱᱟᱢᱮᱭᱟ᱾ ᱟᱨ ᱵᱟᱠᱷᱟᱡ ᱫᱚ ᱜᱟᱯᱟ ᱥᱮᱛᱟᱜ ᱡᱩᱫᱤ ᱟᱯᱮ ᱚᱲᱟᱜ ᱦᱚᱲ, ᱠᱩᱲᱤ ᱚᱲᱟᱜ ᱦᱚᱲ ᱮᱴᱟᱜ ᱨᱮᱠᱚ ᱡᱟᱶᱟᱭ ᱢᱮᱭᱟ, ᱤᱱᱟᱹ ᱚᱠᱛᱮ ᱨᱮ ᱠᱚᱲᱟᱭ ᱟᱹᱲᱤᱥᱚᱜᱼᱟᱭ, ᱦᱟᱯᱮᱧ ᱵᱷᱟᱭᱨᱟᱞ ᱞᱮᱜᱮ, ᱱᱚᱣᱟ ᱦᱚᱸ ᱢᱤᱫᱴᱟᱝ ᱠᱟᱨᱚᱱ᱾ ᱟᱨ ᱵᱟᱝ ᱜᱟᱯᱟ ᱥᱮᱛᱟᱜ ᱡᱩᱫᱤ ᱟᱢ ᱟᱨ ᱢᱤᱫᱴᱟᱝ ᱦᱮᱱᱰᱥᱚᱢ ᱠᱚᱲᱟᱢ ᱧᱮᱞᱮᱭᱟ, ᱮᱴᱟᱜ ᱠᱚᱲᱟ ᱡᱩᱫᱤᱢ ᱠᱩᱥᱤᱭᱟᱭᱟ, ᱞᱚᱵᱷ ᱮᱭᱟᱢ, ᱱᱟᱹᱭ ᱠᱚᱲᱟᱭ ᱟᱸᱡᱚᱢᱟᱭ ᱡᱚᱠᱷᱚᱱ, ᱴᱷᱤᱠᱟᱹᱭᱟᱭ ᱡᱚᱠᱷᱚᱱ, ᱱᱩᱭ ᱪᱮᱫ ᱮ ᱪᱤᱠᱟᱹᱭ, ᱦᱟᱯᱮᱧ ᱵᱷᱟᱭᱨᱟᱞ ᱞᱮᱜᱮ, ᱟᱫᱚᱭ ᱵᱷᱟᱭᱨᱟᱞᱟᱭ᱾ ᱜᱟᱯᱟ ᱥᱮᱛᱟᱜ ᱡᱩᱫᱤ ᱱᱩᱭ ᱠᱚᱲᱟ ᱥᱟᱞᱟᱜ ᱜᱮᱢ ᱠᱷᱟᱹᱯᱟᱹᱨᱤᱜᱼᱟ, ᱢᱤᱫᱴᱟᱝ ᱱᱚᱨᱢᱟᱞ ᱠᱟᱛᱷᱟ ᱤᱫᱤ ᱠᱟᱛᱮ, ᱱᱩᱭ ᱠᱚᱲᱟ ᱪᱮᱫ ᱮ ᱞᱟᱹᱭᱟ? ᱴᱷᱤᱠ ᱜᱮᱭᱟ, ᱦᱟᱯᱮᱧ ᱵᱷᱟᱭᱨᱟᱞᱮᱫ ᱢᱮᱭᱟ᱾ ᱟᱹᱰᱤ ᱜᱟᱱ ᱦᱮᱱᱟᱜ ᱠᱟᱜᱼᱟ, ᱟᱹᱰᱤ ᱜᱟᱱ ᱠᱟᱨᱚᱱ, ᱵᱞᱮᱠᱢᱮᱞᱤᱝ ᱨᱮᱱᱟᱜ ᱠᱟᱨᱚᱱ ᱟᱹᱰᱤ ᱜᱟᱱ ᱢᱮᱱᱟᱜ ᱠᱟᱜᱼᱟ᱾ ᱢᱮᱱᱠᱷᱟᱱ ᱚᱱᱟ ᱯᱩᱭᱞᱩ ᱨᱮ ᱵᱟᱵᱚᱱ ᱴᱷᱤᱠᱟᱹ ᱫᱟᱲᱮᱭᱟᱜᱼᱟ᱾ ᱪᱮᱫ ᱠᱷᱟᱹᱛᱤᱨ ᱵᱟᱵᱚᱱ ᱴᱷᱤᱠᱟᱹᱭᱮᱫᱼᱟ? ᱟᱨ ᱫᱩᱞᱟᱹᱲᱮᱜᱼᱟ ᱵᱤᱱ, ᱜᱟᱡᱟᱲ ᱵᱷᱤᱛᱤᱨ ᱵᱤᱱ ᱵᱚᱞᱚᱭᱮᱱᱟ ᱢᱮᱱᱫᱚ, ᱡᱟᱦᱟᱸ ᱞᱮᱠᱟ ᱠᱳᱢᱯᱟᱱᱤ ᱠᱟᱹᱢᱤᱢ ᱵᱚᱞᱚᱱ ᱠᱷᱟᱱ ᱢᱳᱵᱟᱭᱤᱞ ᱠᱚ ᱵᱟᱠᱚ ᱥᱩᱭᱤᱪ ᱚᱯᱷᱟ? ᱢᱳᱵᱟᱭᱤᱞ ᱤᱭᱩᱡᱽ ᱫᱚ ᱢᱟᱱᱟ ᱜᱮᱭᱟ ᱠᱳᱢᱯᱟᱱᱤ ᱠᱟᱹᱢᱤ ᱛᱩᱞᱩᱡ ᱫᱚ᱾ ᱱᱚᱰᱮ ᱠᱳᱢᱯᱟᱱᱤ ᱵᱷᱤᱛᱤᱨ ᱨᱮᱢ ᱵᱚᱞᱚᱭᱮᱱᱟ ᱢᱟᱱᱮ ᱢᱳᱵᱟᱭᱤᱞ ᱥᱩᱭᱤᱪ ᱚᱯᱷ᱾ ᱚᱱᱮ ᱚᱱᱠᱟ ᱫᱩᱞᱟᱹᱲᱤᱭᱟᱹ ᱠᱚ ᱵᱟᱛᱟᱣ ᱫᱚᱨᱠᱟᱨ᱾ ᱫᱩᱞᱟᱹᱲᱮᱜᱼᱟ ᱯᱮ, ᱟᱠᱚᱴ ᱢᱟ ᱵᱟᱭ ᱥᱚᱢᱵᱷᱚᱵᱚᱜ ᱠᱟᱱᱟ᱾ ᱩᱱᱟᱹᱜ ᱢᱟᱨᱟᱝ ᱫᱩᱱᱤᱭᱟᱹ ᱠᱟᱱᱟ, ᱩᱱᱟᱹᱜ ᱰᱷᱮᱨ ᱥᱟᱱᱛᱟᱲ ᱦᱚᱲ ᱢᱮᱱᱟᱜ ᱵᱚᱱᱟ, ᱚᱠᱚᱭ ᱡᱷᱟᱲᱠᱷᱚᱸᱰ ᱥᱮᱫ ᱨᱤᱱᱤᱡ, ᱚᱠᱚᱭ ᱵᱟᱝᱜᱟᱞ ᱥᱮᱫ ᱨᱤᱱᱤᱡ, ᱚᱠᱚᱭ ᱩᱲᱤᱥᱥᱟ ᱥᱮᱫ ᱨᱤᱱᱤᱡ, ᱚᱠᱚᱭ ᱟᱥᱟᱢ ᱥᱮᱫ ᱨᱤᱱᱤᱡ, ᱩᱱᱟᱹᱜ ᱦᱚᱲ ᱠᱚᱱᱴᱨᱳᱞ ᱫᱚ ᱵᱟᱭ ᱴᱷᱤᱠᱟᱭ᱾ ᱛᱚ ᱫᱩᱞᱟᱹᱲ ᱫᱚ ᱦᱩᱭᱩᱜ ᱜᱮᱭᱟ, ᱢᱳᱵᱟᱭᱤᱞ ᱦᱚᱸ ᱦᱩᱭᱩᱜ ᱜᱮᱭᱟ, ᱢᱳᱵᱟᱭᱤᱞ ᱦᱚᱸᱯᱮ ᱤᱫᱤᱭ ᱜᱮᱭᱟ, ᱴᱷᱤᱠ ᱜᱮᱭᱟ, ᱢᱮᱱᱠᱷᱟᱱ ᱟᱯᱮ ᱵᱷᱤᱛᱤᱨ ᱨᱮ ᱢᱤᱫᱴᱟᱝ ᱱᱤᱭᱚᱢ ᱨᱮᱜᱩᱞᱮᱥᱚᱱ ᱚᱰᱚᱠ ᱯᱮ ᱥᱮ᱾ ᱴᱷᱤᱠ ᱜᱮᱭᱟ, ᱱᱤᱛᱚᱜ ᱜᱟᱡᱟᱲ ᱵᱷᱤᱛᱤᱨ ᱞᱟᱝ ᱵᱚᱞᱚᱱ ᱠᱟᱱᱟ, ᱱᱤᱛᱚᱜ ᱚᱭᱚ ᱨᱩᱢ ᱞᱟᱝ ᱥᱮᱱᱚᱜ ᱠᱟᱱᱟ, ᱢᱮᱱᱠᱷᱟᱱ ᱢᱳᱵᱟᱭᱤᱞ ᱫᱚᱞᱟᱝ ᱥᱩᱭᱤᱪ ᱚᱯᱷᱟ᱾ ᱡᱩᱫᱤ ᱢᱳᱵᱟᱭᱤᱞ ᱥᱩᱭᱤᱪ ᱚᱯᱷ ᱠᱟᱛᱮᱫ ᱵᱤᱱ ᱫᱩᱞᱟᱹᱲ ᱠᱮᱜᱼᱟ, ᱚᱥᱩᱵᱤᱫᱷᱟ ᱪᱮᱫ? ᱟᱹᱵᱤᱱᱟᱜ ᱢᱚᱱᱮ, ᱟᱹᱵᱤᱱ ᱵᱤᱱ ᱫᱩᱞᱟᱹᱲ ᱠᱟᱜᱼᱟ, ᱟᱹᱵᱤᱱ ᱵᱤᱱ ᱵᱟᱯᱞᱟᱜᱼᱟ, ᱯᱷᱟᱭᱱᱟᱞ ᱠᱟᱜᱼᱟ ᱵᱤᱱ ᱡᱚᱠᱷᱚᱱ, ᱚᱸᱰᱮ ᱢᱟ ᱚᱠᱚᱭᱟᱜ ᱠᱟᱛᱷᱟ ᱦᱚᱸ ᱵᱟᱹᱵᱤᱱ ᱟᱸᱡᱚᱢᱟ, ᱟᱭᱳ ᱵᱟᱵᱟᱣᱟᱜ ᱠᱟᱛᱷᱟ ᱵᱟᱹᱵᱤᱱ ᱩᱭᱦᱟᱹᱨ ᱠᱟᱜᱼᱟ, ᱟᱨ ᱤᱧ ᱱᱚᱰᱮᱧ ᱨᱚᱲᱟ ᱥᱳᱥᱟᱞ ᱢᱤᱰᱤᱭᱟ ᱨᱮ, ᱟᱹᱵᱤᱱ ᱤᱧᱟᱹᱜ ᱠᱟᱛᱷᱟ ᱵᱤᱱ ᱟᱸᱡᱚᱢᱟ? ᱵᱟᱹᱵᱤᱱ ᱟᱸᱡᱚᱢᱟ, ᱱᱚᱣᱟ ᱫᱚ ᱯᱷᱟᱭᱱᱟᱞ ᱜᱮᱭᱟ᱾ ᱛᱚᱵᱮ ᱫᱚ ᱢᱳᱵᱟᱭᱤᱞ ᱨᱮᱦᱚᱸ ᱥᱩᱭᱤᱪ ᱚᱯᱷ ᱯᱮ, ᱱᱚᱣᱟ ᱫᱚ ᱟᱯᱮᱭᱟᱜ ᱵᱷᱟᱹᱞᱟᱹᱭ ᱠᱟᱱᱟ᱾ ᱢᱳᱵᱟᱭᱤᱞ ᱥᱩᱭᱤᱪ ᱚᱯᱷ ᱞᱮᱠᱷᱟᱱ ᱫᱚ ᱟᱯᱮᱭᱟᱜ ᱵᱮᱥ ᱦᱩᱭᱩᱜᱼᱟ, ᱵᱷᱟᱭᱨᱟᱞ ᱨᱮᱱᱟᱜ ᱴᱮᱱᱥᱚᱱ ᱵᱟᱹᱱᱩᱜᱼᱟ, ᱚᱠᱚᱭ ᱦᱚᱸ ᱴᱷᱤᱠᱟᱹ ᱨᱮᱱᱟᱜ ᱵᱟᱹᱱᱩᱜᱼᱟ᱾ ᱟᱯᱮ ᱫᱚ ᱪᱮᱫ ᱯᱮ ᱪᱤᱠᱟᱹᱭᱟ? ᱵᱟᱝᱟ, ᱪᱟᱞᱟᱣᱮᱱ ᱠᱷᱟᱱ ᱫᱚ ᱱᱟᱥᱮᱱᱟᱜ ᱱᱤᱪᱟᱹᱰᱤᱭᱟᱹ ᱡᱟᱭᱜᱟ, ᱢᱤᱫᱴᱟᱝ ᱮᱠᱞᱟ ᱡᱟᱭᱜᱟᱢ ᱪᱟᱞᱟᱣᱮᱱ ᱠᱷᱟᱱ ᱫᱚ ᱟᱫᱚ ᱦᱟᱱᱮ ᱥᱟᱵᱟᱜ ᱦᱚᱲᱢᱚ, ᱫᱚᱛᱚ ᱯᱮᱱᱴ ᱠᱚ ᱡᱷᱚᱛᱚ ᱛᱩᱫ ᱪᱟᱵᱟ ᱠᱮᱜᱼᱟ, ᱫᱮᱞᱟᱝ ᱩᱴᱷᱟᱹᱣ ᱞᱮᱱ ᱜᱮ, ᱵᱷᱤᱰᱤᱭᱳ, ᱥᱮᱞᱯᱷᱤ, ᱨᱮᱠᱚᱨᱰᱤᱝ, ᱦᱟᱱᱮ ᱵᱞᱚᱜᱥ ᱵᱷᱤᱰᱤᱭᱳ᱾ ᱟᱫᱚ ᱚᱱᱠᱟᱱ ᱯᱚᱨᱤᱥᱛᱷᱤᱛᱤ ᱨᱮ ᱚᱱᱟ ᱠᱚ ᱵᱷᱤᱰᱤᱭᱳ ᱵᱮᱱᱟᱣ ᱫᱚᱨᱠᱟᱨ? ᱵᱟᱯᱮ ᱵᱟᱲᱟᱭ ᱜᱚᱫ ᱠᱟᱜᱼᱟ ᱥᱮᱯᱮ ᱵᱟᱲᱟᱭᱟ, ᱵᱟᱹᱧ ᱵᱟᱲᱟᱭᱟ᱾ ᱱᱚᱜᱼᱚᱭ ᱡᱮ ᱠᱮᱢᱨᱟ ᱛᱮ ᱡᱟᱦᱟᱸ ᱵᱷᱤᱰᱤᱭᱳ ᱵᱚᱱ ᱩᱴᱷᱟᱹᱜ ᱠᱟᱱᱟ, ᱛᱟᱭᱚᱢ ᱵᱤᱫᱟᱹᱞ ᱡᱚᱠᱷᱚᱱ ᱚᱱᱟ ᱵᱚᱱ ᱰᱤᱞᱤᱴ ᱮᱜᱼᱟ ᱥᱮ, ᱚᱱᱟ ᱫᱚ ᱛᱟᱦᱮᱸ ᱫᱚᱦᱚᱜ ᱠᱟᱱᱟ, ᱛᱟᱦᱮᱸ ᱫᱚᱦᱚᱜ ᱠᱟᱱᱟ ᱢᱳᱵᱟᱭᱤᱞ ᱵᱷᱤᱛᱤᱨ ᱨᱮ, ᱵᱟᱠᱷᱟᱡ ᱫᱚ ᱜᱩᱜᱩᱞ ᱵᱷᱤᱛᱤᱨ ᱨᱮ ᱛᱟᱦᱮᱸ ᱫᱚᱦᱚᱜ ᱠᱟᱱᱟ᱾ ᱟᱵᱚ ᱚᱱᱟ ᱢᱳᱵᱟᱭᱤᱞ ᱠᱷᱚᱡ ᱦᱚᱸ ᱡᱩᱫᱤ ᱵᱚᱱ ᱨᱤᱥᱟᱭᱠᱮᱞ ᱵᱤᱱ ᱡᱟᱦᱟᱸ ᱛᱟᱦᱮᱱᱟ, ᱚᱸᱰᱮ ᱠᱷᱚᱡ ᱦᱚᱸ ᱰᱤᱞᱤᱴ ᱠᱟᱛᱮ, ᱮᱱᱛᱮ ᱨᱮᱦᱚᱸ ᱛᱟᱦᱮᱸ ᱫᱚᱦᱚᱜ ᱠᱟᱱᱟ᱾ ᱢᱟᱱᱮ ᱱᱚᱣᱟ ᱫᱚ ᱛᱟᱭᱚᱢ ᱵᱤᱫᱟᱹᱞ ᱯᱟᱱᱛᱮ ᱞᱮᱠᱷᱟᱱ ᱫᱚ ᱧᱟᱢᱚᱜ ᱜᱮᱭᱟ᱾ ᱟᱵᱚ ᱵᱚᱱ ᱵᱷᱟᱹᱵᱤᱭᱮᱫᱼᱟ ᱪᱟᱵᱟᱭᱮᱱᱟ ᱡᱷᱚᱛᱚᱱᱟᱜ, ᱚᱱᱟ ᱠᱮᱢᱨᱟ ᱚᱱ ᱜᱮ ᱵᱟᱭ ᱫᱚᱨᱠᱟᱨᱚᱜ ᱠᱟᱱᱟ ᱚᱱᱠᱟᱱ ᱚᱠᱛᱚ ᱨᱮᱫᱚ᱾ ᱟᱹᱰᱤ ᱫᱩᱠ ᱵᱩᱡᱷᱟᱹᱜᱼᱟ, ᱯᱩᱨᱟᱹ ᱯᱷᱮᱥ ᱠᱚ ᱠᱞᱤᱭᱟᱨ ᱧᱮᱞᱚᱜ ᱠᱟᱱᱟ, ᱠᱩᱲᱤᱭᱟᱜ ᱯᱷᱮᱥ ᱠᱚ, ᱠᱚᱲᱟᱣᱟᱜ ᱯᱷᱮᱥ ᱠᱚ, ᱜᱟᱡᱟᱲ ᱵᱷᱤᱛᱤᱨ ᱨᱮᱠᱤᱱ ᱫᱩᱞᱟᱹᱲᱮᱜᱼᱟ, ᱥᱮᱛᱟ ᱯᱩᱥᱤ ᱞᱮᱠᱟᱱ ᱫᱩᱞᱟᱹᱲ, ᱚᱱᱟ ᱦᱚᱸ ᱠᱞᱤᱭᱟᱨ ᱧᱮᱞᱚᱜ ᱠᱟᱱᱟ᱾ ᱤᱡᱽᱡᱚᱛ ᱪᱟᱞᱟᱜ ᱠᱟᱱ ᱛᱟᱯᱮᱭᱟ᱾ ᱟᱫᱚ ᱪᱮᱫ, ᱚᱱᱟ ᱵᱷᱤᱰᱤᱭᱳ ᱤᱧ ᱴᱷᱮᱡ ᱢᱮᱱᱟᱜ ᱠᱟᱜᱼᱟ, ᱚᱱᱟ ᱵᱷᱤᱰᱤᱭᱳ ᱠᱚ ᱵᱟᱹᱧ ᱫᱮᱠᱷᱟᱭᱮᱜᱼᱟ, ᱚᱱᱟ ᱯᱷᱳᱴᱳ ᱠᱚᱦᱚᱸ ᱵᱟᱹᱧ ᱫᱮᱠᱷᱟᱭᱮᱜᱼᱟ᱾ ᱚᱠᱚᱭ ᱠᱚᱠᱚ ᱠᱟᱹᱢᱤᱭᱮᱜᱼᱟ ᱩᱱᱠᱩ ᱫᱚ ᱦᱟᱸᱜ ᱠᱚ ᱵᱩᱡᱷᱟᱹᱣ ᱫᱟᱲᱮᱭᱟᱜ ᱠᱟᱱᱟ ᱚᱠᱚᱭ ᱤᱫᱤ ᱠᱟᱛᱮᱫ ᱱᱚᱣᱟ ᱵᱷᱤᱰᱤᱭᱳᱧ ᱵᱮᱱᱟᱣᱮᱜᱼᱟ᱾ ᱤᱧᱟᱹᱜ ᱢᱮᱫ ᱨᱮ ᱯᱟᱲᱟᱣ ᱟᱠᱟᱱᱟ ᱟᱯᱮᱭᱟᱜ ᱵᱷᱤᱰᱤᱭᱳ, ᱤᱱᱥᱴᱟᱜᱨᱟᱢ ᱨᱮᱯᱮ ᱟᱯᱞᱳᱰ ᱞᱮᱜᱼᱟ, ᱨᱟᱹᱜᱤ ᱛᱮᱯᱮ ᱟᱯᱞᱳᱰ ᱞᱮᱜᱼᱟ ᱥᱮ ᱠᱩᱥᱤ ᱛᱮᱯᱮ ᱟᱯᱞᱳᱰ ᱠᱟᱜᱼᱟ, ᱚᱱᱟ ᱫᱚ ᱵᱟᱹᱧ ᱵᱟᱲᱟᱭᱟ᱾ ᱢᱮᱱᱠᱷᱟᱱ ᱚᱱᱠᱟᱱ ᱵᱷᱤᱰᱤᱭᱳ ᱟᱯᱞᱳᱰ ᱢᱟ ᱢᱟᱱᱟ ᱜᱮᱭᱟ, ᱜᱟᱭᱤᱰᱞᱟᱭᱤᱱ ᱢᱮᱱᱟᱜᱼᱟ, ᱮᱱᱛᱮ ᱨᱮᱦᱚᱸ ᱯᱮ ᱟᱯᱞᱳᱰ ᱠᱟᱜᱼᱟ᱾ ᱟᱫᱚ ᱛᱤᱥ ᱯᱮ ᱟᱯᱞᱳᱰ ᱠᱟᱜᱼᱟ, ᱯᱟᱞᱮ ᱮᱱ ᱦᱤᱞᱳᱜ ᱜᱮ ᱤᱧᱤᱧ ᱧᱟᱢ ᱠᱟᱜᱼᱟ, ᱚᱱᱟ ᱦᱚᱸ ᱵᱟᱝ ᱞᱟᱹᱭᱚᱜᱚᱜᱼᱟ᱾ ᱛᱟᱭᱚᱢ ᱵᱤᱫᱟᱹᱞ ᱯᱮ ᱰᱤᱞᱤᱴ ᱠᱮᱜᱼᱟ ᱯᱟᱞᱮ, ᱚᱱᱟ ᱦᱚᱸ ᱵᱟᱝ ᱞᱟᱹᱭᱚᱜᱚᱜᱼᱟ᱾ ᱢᱮᱱᱠᱷᱟᱱ ᱤᱧᱟᱹᱜ ᱢᱮᱫ ᱨᱮ ᱯᱟᱲᱟᱣᱮᱱᱟ ᱟᱹᱰᱤ ᱵᱟᱡᱮ ᱵᱷᱤᱰᱤᱭᱳ, ᱚᱱᱠᱟᱱ ᱵᱷᱤᱰᱤᱭᱳ ᱠᱚᱫᱚ ᱵᱟᱠᱚ ᱟᱲᱟᱜ ᱵᱟᱲᱟᱭᱟ᱾ ᱯᱷᱮᱥ ᱠᱚ ᱯᱩᱨᱟᱹ ᱠᱞᱤᱭᱟᱨ, ᱟᱨᱦᱚᱸ ᱞᱟᱸᱫᱟ ᱞᱟᱸᱫᱟ ᱛᱮ᱾ ᱱᱚᱣᱟ ᱫᱚ ᱪᱮᱫ ᱩᱱᱟᱹᱜ ᱠᱩᱥᱤ? ᱢᱟᱱᱮ ᱦᱚᱲᱢᱚ ᱨᱮ ᱞᱩᱜᱽᱲᱤ ᱞᱟᱯᱚ ᱵᱟᱹᱱᱩᱜᱼᱟ, ᱮᱱᱛᱮ ᱨᱮᱦᱚᱸ ᱩᱱᱟᱹᱜ ᱠᱩᱥᱤ ᱵᱷᱤᱰᱤᱭᱳ ᱩᱴᱷᱟᱹᱣ ᱚᱠᱛᱚ᱾ ᱵᱟᱯᱟᱨᱮ, ᱮᱠᱥᱯᱨᱮᱥᱚᱱ, ᱤᱡᱽᱡᱚᱛ ᱢᱚᱦᱚᱛ ᱪᱟᱞᱟᱜ ᱠᱟᱱ ᱛᱟᱯᱮᱭᱟ, ᱪᱮᱫᱟᱜ ᱵᱟᱯᱮ ᱵᱩᱡᱷᱟᱹᱣᱮᱫᱼᱟ ᱢᱟᱥᱮ? ᱢᱟᱱᱮ ᱵᱟᱠᱚ ᱞᱟᱹᱭ ᱠᱟᱜᱼᱟ, ଥିଲେ ଥାଉ ପଛେ ଗୁଣ ହଜାର, ଚରିତ୍ର ନଥିଲେ ସବୁ ଅସାର। ᱚᱱᱟ ᱫᱚ ᱩᱲᱤᱭᱟᱹ ᱛᱮ ᱢᱤᱫᱴᱟᱝ ᱨᱚᱲ ᱢᱮᱱᱟᱜ ᱠᱟᱜᱼᱟ᱾ ᱢᱮᱱᱫᱚ ᱡᱟᱦᱟᱸ ᱛᱤᱱᱟᱹᱜ ᱜᱮ ᱜᱩᱱ ᱛᱟᱦᱮᱸ ᱠᱚᱜ ᱛᱟᱢ, ᱡᱟᱦᱟᱸ ᱛᱤᱱᱟᱹᱜ ᱜᱮ ᱜᱩᱱ ᱛᱟᱦᱮᱸ ᱠᱚᱜ ᱛᱟᱢ, ᱡᱩᱫᱤ ᱠᱮᱨᱮᱠᱴᱟᱨ ᱮᱢ ᱞᱮᱥ ᱜᱮᱛᱟᱢᱟ, ᱢᱮᱱᱫᱚ ᱠᱮᱨᱮᱠᱴᱟᱨ ᱡᱩᱫᱤ ᱵᱟᱹᱱᱩᱜ ᱛᱟᱢᱟ, ᱛᱚᱵᱮ ᱫᱚ ᱟᱢ ᱫᱚ ᱚᱠᱟ ᱠᱚᱬ ᱨᱤᱱᱤᱡ ᱦᱚᱲ ᱦᱚᱸ ᱵᱟᱝ ᱠᱟᱱᱟᱢ, ᱵᱷᱮᱞᱩᱞᱮᱥ ᱦᱚᱲ ᱠᱟᱱᱟᱢ᱾ ᱱᱤᱛᱚᱜ ᱩᱱᱤ ᱠᱚᱲᱟᱭ ᱵᱟᱹᱜᱤ ᱢᱮᱭᱟᱭ, ᱱᱤᱛᱚᱜ ᱛᱟᱭᱚᱢ ᱵᱤᱫᱟᱹᱞ ᱟᱢ ᱡᱟᱶᱟᱭ ᱚᱠᱟ ᱨᱮᱦᱚᱸ ᱵᱟᱢ ᱡᱟᱶᱟᱭ ᱫᱟᱲᱮᱭᱟᱜᱼᱟ᱾ ᱚᱠᱚᱭ ᱠᱚ ᱱᱚᱣᱟ ᱤᱱᱥᱴᱟᱜᱨᱟᱢ ᱵᱷᱤᱰᱤᱭᱳ ᱠᱚ ᱧᱮᱞ ᱠᱟᱜᱼᱟ, ᱚᱠᱚᱭ ᱤᱫᱤ ᱢᱮᱭᱟᱭ? ᱟᱢᱟᱜ ᱜᱚᱴᱟ ᱠᱚ ᱧᱮᱞ ᱠᱮᱜᱼᱟ ᱱᱚᱣᱟ ᱥᱳᱥᱟᱞ ᱢᱤᱰᱤᱭᱟ ᱨᱮ, ᱟᱢᱟᱜ ᱵᱷᱤᱰᱤᱭᱳ ᱢᱟ ᱱᱚᱜᱼᱚᱭ ᱱᱚᱝᱠᱟ ᱰᱨᱮᱥ ᱠᱚ ᱛᱩᱫ ᱜᱤᱰᱤ ᱠᱟᱛᱮ ᱱᱚᱝᱠᱟᱢ ᱫᱩᱞᱟᱹᱲᱮᱜᱼᱟ, ᱚᱠᱚᱭ ᱤᱫᱤ ᱢᱮᱭᱟᱭ? ᱢᱮᱱᱫᱚ ᱟᱢᱟᱜ ᱜᱩᱱ ᱫᱚ, ᱢᱟᱱᱮ ᱟᱢᱟᱜ ᱠᱮᱨᱮᱠᱴᱟᱨ ᱫᱚ ᱠᱷᱟᱨᱟᱯ ᱩᱛᱟᱹᱨ ᱮᱱᱟ᱾ ᱟᱨ ᱠᱚᱞᱮᱡᱽ ᱚᱞᱚᱜ ᱜᱤᱫᱽᱨᱟᱹ ᱱᱚᱝᱠᱟᱜ ᱠᱟᱱᱟ ᱠᱚ, ᱠᱚᱞᱮᱡᱽ ᱤᱭᱩᱱᱤᱯᱷᱚᱨᱢ ᱠᱚᱠᱚ ᱦᱚᱨᱚᱜ ᱠᱟᱜᱼᱟ, ᱤᱭᱩᱱᱤᱯᱷᱚᱨᱢ ᱠᱚᱠᱚ ᱛᱩᱫᱮᱜᱼᱟ, ᱤᱭᱩᱱᱤᱯᱷᱚᱨᱢ ᱦᱚᱨᱚᱜ ᱛᱩᱞᱩᱡ ᱜᱟᱡᱟᱲ ᱥᱮᱱ ᱠᱚ ᱪᱟᱞᱟᱜ ᱠᱟᱱᱟ᱾ ᱡᱟᱹᱥᱛᱤ ᱫᱚ ᱠᱚᱞᱮᱡᱽ ᱜᱤᱫᱽᱨᱟᱹ ᱠᱚ ᱟᱯᱷᱮᱠᱴᱮᱰᱚᱜ ᱠᱟᱱᱟ ᱱᱚᱣᱟ ᱫᱩᱞᱟᱹᱲ ᱫᱩᱯᱞᱟᱹᱲ ᱨᱮ ᱟᱨ ᱱᱚᱣᱟ ᱢᱳᱵᱟᱭᱤᱞ ᱩᱴᱷᱟᱹᱣ ᱵᱷᱟᱭᱨᱟᱞ ᱨᱮ᱾ ᱟᱹᱰᱤ ᱫᱩᱠ ᱵᱩᱡᱷᱟᱹᱜ ᱠᱟᱱᱟ ᱱᱚᱣᱟ ᱠᱚ ᱥᱤᱪᱩᱭᱮᱥᱚᱱ, ᱞᱟᱹᱞᱟᱹᱭ ᱦᱚᱸ ᱠᱷᱟᱨᱟᱯ ᱜᱮ ᱵᱩᱡᱷᱟᱹᱜ ᱠᱟᱱᱟ, ᱪᱮᱫ ᱤᱧ ᱞᱟᱹᱭᱟ᱾ ᱟᱫᱚ ᱮᱱᱛᱮ ᱨᱮᱦᱚᱸ ᱱᱟᱥᱮᱱᱟᱜ ᱤᱧ ᱵᱷᱟᱹᱵᱤ ᱠᱮᱜᱼᱟ, ᱯᱟᱞᱮ ᱚᱠᱚᱭ ᱠᱚ ᱛᱟᱨ ᱛᱮᱦᱮᱧ ᱚᱠᱚᱭ ᱠᱚᱠᱚ ᱯᱞᱟᱱ ᱠᱟᱜᱼᱟ ᱚᱭᱚ ᱨᱩᱢ ᱥᱮᱫ ᱪᱟᱞᱟᱜ, ᱜᱟᱯᱟ ᱚᱠᱚᱭ ᱠᱚᱠᱚ ᱯᱞᱟᱱ ᱠᱟᱜᱼᱟ ᱦᱟᱱᱛᱮ ᱪᱟᱞᱟᱜ ᱱᱟᱛᱮ ᱪᱟᱞᱟᱜ, ᱟᱫᱚ ᱩᱱᱠᱩ ᱢᱟ ᱦᱟᱸᱜ ᱵᱟᱠᱚ ᱟᱸᱡᱚᱢ ᱜᱮᱭᱟ᱾ ᱟᱫᱚ ᱚᱱᱮ ᱢᱳᱵᱟᱭᱤᱞ ᱨᱮᱦᱚᱸ ᱥᱩᱭᱤᱪ ᱚᱯᱷ ᱠᱟᱜ ᱯᱮ, ᱱᱚᱣᱟ ᱠᱚ ᱵᱷᱤᱰᱤᱭᱳ ᱫᱚ ᱟᱞᱚᱯᱮ ᱟᱯᱞᱳᱰᱟ᱾ ᱤᱱᱥᱴᱟᱜᱨᱟᱢ ᱠᱚ, ᱯᱷᱮᱥᱵᱩᱠ ᱠᱚ ᱱᱤᱛᱚᱜ ᱫᱚ ᱡᱚᱛᱚ ᱦᱚᱲ ᱠᱚ ᱤᱭᱩᱡᱽ ᱮᱜᱼᱟ, ᱯᱷᱮᱢᱤᱞᱤ ᱦᱚᱲ ᱠᱚᱠᱚ ᱤᱭᱩᱡᱽ ᱮᱜᱼᱟ᱾ ᱟᱯᱮ ᱚᱲᱟᱜ ᱦᱚᱲ ᱦᱚᱸ, ᱟᱢ ᱵᱟᱵᱟ ᱟᱢ ᱟᱭᱳ ᱦᱚᱸ ᱡᱩᱫᱤ ᱢᱳᱵᱟᱭᱤᱞ ᱠᱤᱱ ᱤᱭᱩᱡᱽ ᱮᱜᱼᱟ, ᱩᱱᱠᱤᱱ ᱦᱚᱸᱠᱤᱱ ᱧᱮᱞ ᱠᱟᱜᱼᱟ ᱚᱱᱟ ᱵᱷᱤᱰᱤᱭᱳ᱾ ᱤᱧ ᱢᱟ ᱜᱮᱨᱮᱱᱴᱤᱧ ᱞᱟᱹᱭᱟ, ᱟᱢ ᱫᱟᱫᱟ ᱛᱟᱠᱚ ᱦᱚᱸᱠᱚ ᱧᱮᱞ ᱠᱟᱜᱼᱟ, ᱩᱱᱤ ᱠᱩᱲᱤ ᱚᱲᱟᱜ ᱨᱮᱱ᱾ ᱚᱱᱠᱟ ᱠᱩᱞᱩᱢ ᱠᱩᱞᱟᱹ ᱟᱢ ᱪᱤᱠᱟᱹᱛᱮᱢ ᱵᱷᱟᱹᱵᱤᱭᱮᱜᱼᱟ ᱱᱚᱣᱟ ᱫᱚ ᱦᱟᱸᱜ ᱤᱧᱤᱡ ᱵᱚᱭᱯᱷᱨᱮᱱᱰ ᱮᱠᱞᱟᱭ ᱧᱮᱞᱮᱜᱼᱟ? ᱩᱱᱤ ᱟᱯᱞᱳᱰ ᱠᱮᱜᱼᱟᱭ, ᱱᱤᱛᱚᱜ ᱫᱤᱥᱚᱢ ᱦᱚᱲ ᱠᱚ ᱧᱮᱞ ᱠᱮᱜᱼᱟ᱾ ᱟᱨ ᱱᱤᱛᱚᱜ ᱩᱱᱤ ᱠᱚᱲᱟ ᱦᱚᱸ ᱵᱟᱭ ᱤᱫᱤ ᱢᱮᱭᱟ, ᱩᱱᱤ ᱚᱲᱟᱜ ᱦᱚᱲ ᱦᱚᱸᱠᱚ ᱧᱮᱞ ᱠᱟᱜᱼᱟ, ᱟᱠᱚ ᱟᱹᱛᱩ ᱦᱚᱲ ᱦᱚᱸᱠᱚ ᱧᱮᱞ ᱠᱟᱜᱼᱟ ᱚᱱᱟ ᱵᱷᱤᱰᱤᱭᱳ᱾ ᱠᱩᱲᱤ ᱚᱲᱟᱜ ᱦᱚᱲ, ᱠᱩᱲᱤ ᱟᱹᱛᱩ ᱦᱚᱲ ᱦᱚᱸ ᱡᱚᱛᱚ ᱠᱚ ᱧᱮᱞ ᱠᱟᱜᱼᱟ᱾ ᱟᱨ ᱚᱠᱚᱭ ᱤᱫᱤ ᱢᱮᱭᱟ? ᱮᱥ, ᱟᱹᱰᱤ ᱵᱟᱝ ᱴᱷᱤᱠ ᱱᱚᱣᱟ ᱠᱚᱫᱚ᱾ ᱱᱚᱣᱟ ᱵᱷᱤᱰᱤᱭᱳ ᱞᱟᱛᱟᱨ ᱨᱮ ᱠᱚᱢᱮᱱᱴ ᱛᱟᱵᱚᱱ ᱯᱮ᱾ ᱱᱚᱣᱟ ᱵᱷᱤᱰᱤᱭᱳ ᱫᱚ ᱱᱚᱛᱮ ᱨᱤᱧ ᱢᱩᱪᱟᱹᱫᱮᱜᱼᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾